ଆଜ୍ଞା। ମୋର କେହି ପୋଷିବାକୁ ନାହିଁ, ନାତି ନାହିଁ କି ନାତୁଣୀ, ନାତୁଣୀରାକ ଦିଟା। ବୁଢା ମଲା ଶେଷ ପାଳି ଦେଖାଯାଉ। ଭାତ ଖାଉଛୁ। ତରକାରୀ କଣ କରୁଛ? ଶାଗରେ। ଶାଗ ଜଙ୍ଗଲରୁ ଆଣୁ, ଖାଉଛୁ। ᱡᱚᱦᱟᱨ ᱥᱟᱱᱟᱢ ᱠᱚ, ᱟᱨ ᱟᱯᱮ ᱯᱮ ᱧᱮᱞᱟ ᱵᱤᱨᱵᱟᱦᱟ ᱰᱤᱡᱤᱴᱟᱞ ᱱᱤᱭᱩᱡᱽ ᱟᱠᱷᱲᱟ ᱥᱟᱶᱛᱮ ᱥᱟᱹᱜᱟᱹᱭ ᱥᱟᱱᱛᱟᱲᱤ ᱢᱤᱰᱤᱭᱟ, ᱡᱟᱦᱟᱸ ᱱᱚᱣᱟ ᱥᱟᱹᱜᱟᱹᱭ ᱥᱟᱱᱛᱟᱲᱤ ᱢᱤᱰᱤᱭᱟ ᱱᱚᱣᱟ ᱰᱷᱮᱝᱠᱟᱱᱟᱲ ᱦᱚᱱᱚᱛ ᱨᱮ ᱢᱮᱱᱟᱜᱼᱟ᱾ ᱱᱚᱣᱟ ᱫᱚ ᱡᱟᱦᱟᱸ ᱞᱮᱠᱟ ᱩᱰᱤᱥᱟ ᱯᱚᱱᱚᱛ ᱰᱷᱮᱝᱠᱟᱱᱟᱲ ᱦᱚᱱᱚᱛ ᱠᱟᱢᱟᱠᱷᱤᱭᱟ ᱱᱚᱜᱚᱨ ᱟᱨ ᱯᱚᱨᱡᱚᱝᱜᱚ ᱵᱚᱱᱚᱛ ᱨᱮᱱᱟᱜ ᱱᱚᱣᱟ ᱢᱤᱫᱴᱤᱡ, ᱡᱟᱦᱟᱸ ᱢᱤᱫᱴᱤᱡ ᱟᱹᱛᱩ ᱢᱮᱱᱟᱜᱼᱟ, ᱠᱟᱫᱚ ᱵᱚᱥᱚᱱᱛᱚ ᱟᱹᱛᱩ᱾ ᱛᱮᱦᱮᱧ ᱚᱸᱰᱮ ᱢᱤᱫᱴᱤᱡ ᱨᱟᱺᱰᱤ ᱵᱩᱲᱦᱤ, ᱡᱟᱦᱟᱸ ᱫᱚ ᱥᱚᱵᱚᱨ ᱜᱟᱛᱟᱠ ᱨᱤᱱᱤᱡ ᱠᱟᱱᱟ, ᱨᱟᱺᱰᱤ ᱵᱩᱲᱦᱤ ᱛᱮᱦᱮᱧ ᱢᱮᱱᱟᱭᱟ ᱯᱩᱨᱟᱹ ᱫᱩᱠ ᱟᱨ ᱦᱟᱨᱠᱮᱛ ᱨᱮ᱾ ᱢᱮᱫ ᱛᱟᱭ ᱟᱸᱫᱷᱟ ᱟᱠᱟᱱᱟ᱾ ᱥᱟᱶᱛᱮ ᱡᱟᱦᱟᱸ ᱞᱮᱠᱟ ᱟᱡᱨᱮᱱ ᱜᱚᱲᱚᱢ ᱠᱩᱲᱤ ᱯᱮᱭᱟ ᱢᱮᱱᱟᱜ ᱠᱚᱣᱟ, ᱩᱱᱠᱩ ᱦᱚᱸ ᱢᱮᱱᱟᱜ ᱠᱚᱣᱟ᱾ ᱟᱡ ᱡᱟᱶᱟᱭ ᱡᱟᱦᱟᱸᱭ ᱠᱚ ᱛᱟᱦᱮᱸ ᱞᱮᱱᱟ, ᱵᱩᱫᱷᱤᱭᱟᱹ ᱯᱨᱚᱫᱷᱟᱱ, ᱩᱱᱤ ᱵᱩᱫᱷᱤᱭᱟᱹ ᱯᱨᱚᱫᱷᱟᱱ 6-7 ᱵᱚᱨᱥᱚ ᱞᱟᱦᱟᱨᱮ ᱩᱱᱤ ᱫᱚ ᱵᱚᱸᱜᱟ ᱛᱟᱞᱟ ᱟᱠᱟᱱᱟ᱾ ᱟᱡ ᱫᱚ ᱱᱟᱦᱟᱜ ᱵᱚᱪᱚᱱ ᱯᱨᱚᱫᱷᱟᱱ ᱠᱟᱱᱟ᱾ ᱟᱡ ᱥᱟᱶᱛᱮ ᱡᱟᱦᱟᱸ ᱞᱮᱠᱟ ᱱᱚᱣᱟ ᱚᱲᱟᱜ ᱡᱟᱦᱟᱸ ᱵᱚᱱ ᱧᱮᱞᱮᱜᱼᱟ, ᱱᱚᱣᱟ ᱚᱲᱟᱜ ᱠᱮᱢᱮᱨᱟ ᱵᱤᱱ ᱫᱮᱠᱷᱟᱣ, ᱱᱚᱣᱟ ᱚᱲᱟᱜ ᱛᱟᱞᱮ ᱰᱷᱟᱵᱽᱨᱟᱜ ᱛᱮᱠᱚ ᱛᱮᱭᱟᱨ ᱟᱠᱟᱫᱼᱟ᱾ ᱱᱩᱭ ᱵᱩᱲᱦᱤ ᱱᱤᱛᱚᱜ ᱵᱟᱭ ᱧᱮᱞ ᱠᱟᱱᱟ᱾ ᱯᱮᱭᱟ ᱯᱮᱭᱟ ᱡᱟᱦᱟᱸ ᱞᱮᱠᱟ ᱜᱚᱲᱚᱢ ᱠᱩᱲᱤ ᱢᱮᱱᱟᱜ ᱠᱚᱛᱟᱭᱟ, ᱱᱚᱰᱮ ᱫᱚ ᱱᱟᱦᱟᱜ ᱵᱟᱨᱭᱟ ᱜᱚᱲᱚᱢ ᱠᱩᱲᱤ ᱢᱮᱱᱟᱜ ᱠᱤᱱᱟ, ᱟᱨ ᱥᱟᱶᱛᱮ ᱟᱨ ᱢᱤᱫᱴᱤᱡ ᱜᱚᱲᱚᱢ ᱠᱩᱲᱤ ᱫᱚ ᱱᱟᱦᱟᱜ ᱪᱟᱞᱟᱣ ᱠᱟᱱᱟ, ᱵᱤᱨ ᱛᱮ ᱱᱟᱦᱟᱜ ᱪᱟᱞᱟᱣ ᱠᱟᱱᱟ᱾ ᱩᱱᱤ ᱡᱟᱦᱟᱱᱟᱜ, ᱩᱱᱤ ᱜᱚᱲᱚᱢ ᱠᱩᱲᱤ ᱫᱚ ᱞᱟᱹᱴᱩ ᱫᱷᱟᱨᱟ ᱜᱮᱭᱟ, ᱩᱱᱤᱜᱮ ᱱᱩᱠᱩ ᱯᱮ ᱦᱚᱲᱮ ᱟᱹᱥᱩᱞᱮᱫ ᱠᱚᱣᱟ, ᱥᱟᱶᱛᱮ ᱟᱡ ᱦᱚᱸ ᱠᱟᱱᱟ᱾ ᱡᱟᱦᱟᱸ ᱞᱮᱠᱟ ᱱᱚᱣᱟ ᱚᱲᱟᱜ ᱵᱚᱱ ᱧᱮᱞᱮᱜᱼᱟ, ᱡᱟᱦᱟᱸ ᱞᱮᱠᱟ ᱱᱚᱣᱟ ᱯᱩᱨᱟᱹ ᱵᱩᱥᱩᱵ ᱚᱲᱟᱜ ᱥᱟᱶᱛᱮ ᱱᱩᱭ ᱪᱮᱛᱟᱛ ᱦᱚᱸ ᱥᱩᱵᱤᱫᱷᱟ ᱵᱟᱭ ᱧᱟᱢ ᱫᱟᱲᱮ ᱟᱠᱟᱫᱼᱟ, ᱡᱟᱦᱟᱸ ᱠᱤ ᱯᱷᱚᱲᱚ ᱨᱮ ᱱᱩᱭ ᱱᱤᱛ ᱫᱷᱟᱹᱵᱤᱡ ᱛᱮ ᱱᱚᱣᱟ ᱩᱰᱤᱥᱟ ᱥᱚᱨᱠᱟᱨ ᱱᱩᱱᱟᱹᱜ ᱱᱤᱞᱚᱪᱟ, ᱢᱮᱱᱠᱷᱟᱱ ᱱᱩᱭ ᱴᱷᱮᱱ ᱵᱟᱭ ᱥᱮᱴᱮᱨ ᱟᱠᱟᱱᱟ᱾ ᱱᱚᱣᱟ ᱩᱰᱤᱥᱟ ᱨᱮᱱᱟᱜ ᱦᱟᱞᱟᱛ, ᱱᱚᱣᱟ ᱫᱚ ᱯᱩᱨᱟᱹ ᱨᱤᱭᱮᱞ ᱦᱟᱞᱟᱛ ᱱᱚᱣᱟ ᱡᱟᱦᱟᱸ ᱵᱚᱱ ᱧᱮᱞᱮᱜᱼᱟ᱾ ᱱᱩᱭ ᱵᱩᱰᱷᱤ ᱜᱮ ᱱᱟᱦᱟᱜ ᱵᱚᱱ ᱠᱩᱞᱤᱭᱟ, ᱥᱟᱶᱛᱮ ᱱᱚᱣᱟ ᱚᱲᱟᱜ ᱠᱟᱹᱴᱤᱡ ᱵᱮᱥ ᱴᱷᱤᱠ ᱵᱚᱱ ᱧᱮᱞᱟ, ᱠᱮᱢᱮᱨᱟ ᱠᱟᱹᱴᱤᱡ ᱵᱮᱥ ᱴᱷᱤᱠ ᱱᱚᱣᱟ ᱵᱤᱱ ᱧᱮᱞᱟ᱾ ᱛᱚ ᱠᱮᱢᱮᱨᱟ ᱫᱮᱠᱷᱟᱣ ᱵᱤᱱ, ᱱᱚᱣᱟ ᱚᱲᱟᱜ ᱯᱩᱨᱟᱹ ᱵᱤᱱ ᱫᱮᱠᱷᱟᱣ, ᱱᱚᱣᱟ ᱛᱟᱞᱮ ᱰᱷᱟᱵᱽᱨᱟ, ᱡᱟᱦᱟᱸ ᱞᱮᱠᱟ ᱱᱚᱣᱟ ᱛᱟᱞᱮ ᱰᱷᱟᱵᱽᱨᱟ ᱵᱚᱱ ᱧᱮᱞᱟ, ᱛᱟᱞᱮ ᱰᱷᱟᱵᱽᱨᱟ ᱛᱮ ᱱᱚᱣᱟ ᱚᱲᱟᱜ᱾ ᱫᱤᱥᱚᱢ ᱟᱹᱨᱩᱭᱮᱱᱟ, ᱡᱩᱜᱽ ᱵᱚᱫᱚᱞᱱᱟ, ᱢᱮᱱᱠᱷᱟᱱ ᱱᱚᱣᱟ ᱛᱟᱞᱮ ᱰᱷᱟᱵᱽᱨᱟ ᱚᱲᱟᱜ ᱢᱮᱱᱟᱜ ᱜᱮᱛᱟᱭᱟ᱾ ᱡᱟᱦᱟᱸ ᱞᱮᱠᱟ ᱵᱩᱥᱩᱵ ᱛᱮ ᱫᱚ ᱢᱚᱴᱷᱮ ᱪᱮᱛᱟᱱ ᱨᱮ ᱵᱩᱥᱩᱵ ᱛᱮ, ᱞᱟᱛᱟᱨ ᱨᱮ ᱛᱟᱞᱮ ᱰᱷᱟᱵᱽᱨᱟ ᱛᱮ, ᱱᱩᱠᱩᱣᱟᱜ ᱫᱩᱠ ᱠᱚᱥᱴᱚ ᱟᱹᱰᱤ ᱦᱟᱞᱟᱛ ᱨᱮ ᱢᱮᱱᱟᱜ ᱠᱚᱣᱟ᱾ ᱢᱮᱱᱠᱷᱟᱱ ᱛᱮᱦᱮᱧ ᱫᱷᱟᱹᱵᱤᱡ ᱛᱮ ᱱᱚᱣᱟ ᱥᱩᱨ ᱨᱮ ᱡᱟᱦᱟᱸ ᱛᱤᱱᱟᱹᱜ MLA, MP ᱢᱮᱱᱟᱜ ᱠᱚᱣᱟ, ᱥᱚᱨᱯᱚᱸᱪ ᱢᱮᱱᱟᱜ ᱠᱚᱣᱟ, ᱣᱟᱨᱰ ᱢᱮᱢᱵᱟᱨ ᱢᱮᱱᱟᱜ ᱠᱚᱣᱟ, ᱢᱮᱱᱠᱷᱟᱱ ᱱᱩᱭ ᱵᱩᱰᱷᱤᱭᱟᱜ ᱫᱩᱠ ᱦᱟᱨᱠᱮᱛ ᱫᱚ ᱵᱟᱠᱚ ᱧᱮᱞ ᱥᱟᱦᱟ ᱟᱠᱟᱫ ᱛᱟᱭᱟ᱾ ᱥᱮ ᱱᱩᱭᱟᱜ ᱡᱟᱦᱟᱸ ᱞᱮᱠᱟ ᱫᱩᱠ ᱠᱚᱥᱴᱚ ᱨᱮ ᱢᱮᱱᱟᱭᱟ, ᱢᱮᱱᱠᱷᱟᱱ ᱱᱩᱭ ᱴᱷᱮᱱ ᱱᱤᱛ ᱫᱷᱟᱹᱵᱤᱡ ᱛᱮ ᱵᱟᱝᱠᱚ ᱥᱮᱴᱮᱨ ᱟᱠᱟᱱᱟ᱾ ତମ ନାମ କି? ତମର ଶବର ରଖ। ତମର ନାମ କି? ବଚନ। ବଚନ ପ୍ରଧାନ। ହୁଁ। ତମର ସ୍ୱାମୀ କେତେ ଦିନ ହେଲା ମଲେନି? 6 ବର୍ଷ ଖଣ୍ଡେ। କେମିତି ଚଳୁଛ? ଏମିତି ଚଳୁଛି ଆଉ, ମୋର ତ କେହି ନାହିଁ ଆଜ୍ଞା। ମୋର କେହି ପୋଷିବାକୁ ନାହିଁ, ନାତି ନାହିଁ କି ନାତୁଣୀ, ନାତୁଣୀ ଯାକ ଦିଟା। ଏରା ମାଇକିନା ଛୁଆଟା, ଏଟା ତ ଅଣ୍ଡିରି ପୁଅଟା ଯେ ଛାଡ଼, ସେ ବଢୁ ବଢୁ କାନ୍ଦୁଥିବ। ଏ ଦୁଃଖେ ସୁଖେ କିରି ଚଳୁଛି ଆଉ। ନାହିଁ ସାର୍, ଭତ୍ତା ବି ନାହିଁ, ଭତ୍ତା ବି ନାହିଁ, ଘର ବି ନାହିଁ। କେମିତି ଚଳୁଛ କେମିତି? ଏମିତି ଦୁଃଖେ ସୁଖେ ମାଗି ଯାଚିକିରି ଚଳୁଛି ସାର୍ ଆଉ। ତମକୁ ତ ଦେଖା ଯାଉନାହିଁ। ଦେଖା ଯାଉନି ରେ ବା। କେତେ ଦିନ ହେଲା ଦେଖା ଯାଉନି? ଏ ବହୁତ ବର୍ଷ ହେଲାଣି। ବହୁତ ବର୍ଷ ହେଲାଣି। ବୁଢା ଥିଲା ସେତେବେଳକୁ ଦେଖା ଯାଉଥିଲା, ବୁଢା ମଲା ଶେଷ ପାଳି ଦେଖା ଯାଉନି। ଚଳୁଛ ତାହେଲେ କେମିତି? ଏମିତି ଦୁଃଖେ ସୁଖେ ଚଳୁଛି ଆଉ। ତମକୁ ଭତ୍ତା ମିଳୁନି, ତମକୁ ଜଣେଇଥିଲ, ସରପଞ୍ଚକୁ ଜଣେଇଥିଲ? ଜଣେଇଥିଲି, କାହିଁ ଭତ୍ତା ମିଳିଲା ନାହିଁ। ନାତି ନାତୁଣୀ ପାଠ ପଢଉଛନ୍? ହଁ, ଦିଟା ପଢୁଛନ୍ତି। ଆଉ ଗୋଟେ? ଆଉ ଗୋଟେ, ମତେ ତାକୁ ଯଦି ଛାଡିବି ସ୍କୁଲକୁ, ମତେ କିଏ ପୋଷିବ? ମତେ କିଏ ପାଣି ମୁନ୍ଦେ ଆଣିଦେବ? ସେ ମୂଲ ଚାଲ କରିକିନା ଆଣୁଛି। ᱡᱟᱦᱟᱸ ᱞᱮᱠᱟ ᱱᱚᱣᱟ ᱩᱰᱤᱥᱟ ᱨᱮᱱᱟᱜ ᱯᱩᱨᱟᱹ ᱨᱤᱭᱮᱞ ᱥᱤᱱ, ᱡᱟᱦᱟᱸ ᱞᱮᱠᱟ ᱟᱯᱮ ᱯᱷᱤᱞᱢ ᱠᱚᱨᱮ ᱯᱮ ᱧᱮᱞ ᱵᱟᱲᱟ ᱟᱠᱟᱫ ᱜᱮᱭᱟ ᱱᱚᱝᱠᱟᱱᱟᱜ ᱥᱤᱱ, ᱢᱮᱱᱠᱷᱟᱱ ᱯᱷᱤᱞᱢ ᱠᱷᱚᱱᱟᱜ ᱦᱚᱸ ᱯᱩᱨᱟᱹ ᱱᱚᱣᱟ ᱫᱚ ᱯᱩᱨᱟᱹ ᱨᱤᱭᱮᱞ᱾ ᱡᱟᱦᱟᱸ ᱞᱮᱠᱟ ᱱᱩᱭ ᱵᱩᱰᱷᱤ ᱱᱚᱰᱮ ᱤᱧ ᱴᱷᱮᱱᱮ ᱫᱩᱲᱩᱵ ᱟᱠᱟᱱᱟ, ᱡᱟᱦᱟᱸ ᱱᱩᱭ ᱢᱮᱫ ᱛᱮ ᱵᱟᱭ ᱧᱮᱞᱟ, ᱟᱡ ᱡᱟᱶᱟᱭ ᱵᱚᱸᱜᱟ ᱛᱟᱞᱟᱭᱮᱱᱟ 6 ᱥᱮᱨᱢᱟ ᱞᱟᱦᱟᱨᱮ, ᱤᱱᱟᱹ ᱫᱚᱥᱟᱨ ᱥᱮᱨᱢᱟ ᱠᱷᱚᱱᱟᱜ ᱜᱮ ᱱᱩᱭ ᱵᱟᱭ ᱧᱮᱞᱟ᱾ ᱡᱟᱦᱟᱸ ᱞᱮᱠᱟ ᱟᱡ ᱦᱚᱯᱚᱱ ᱡᱟᱦᱟᱸᱭ ᱛᱟᱦᱮᱸ ᱞᱮᱱᱟ, ᱩᱱᱤ ᱦᱚᱸ ᱵᱚᱸᱜᱟ ᱛᱟᱞᱟᱭᱮᱱᱟ᱾ ᱢᱮᱱᱠᱷᱟᱱ ᱱᱤᱛᱚᱜ ᱱᱩᱭ ᱟᱹᱰᱤ ᱮᱠᱞᱟ ᱨᱮ ᱢᱮᱱᱟᱭᱟ, ᱟᱹᱰᱤ ᱫᱩᱠ ᱟᱨ ᱥᱟᱥᱮᱛ ᱨᱮ ᱢᱮᱱᱟᱜ ᱠᱚᱣᱟ᱾ ᱟᱨ ᱱᱩᱠᱩ ᱫᱚ ᱥᱚᱵᱚᱨ ᱜᱟᱛᱟᱠ ᱨᱮᱱ ᱦᱚᱲ ᱠᱟᱱᱟ ᱠᱚ᱾ ᱢᱮᱱᱠᱷᱟᱱ ᱡᱟᱦᱟᱸ ᱞᱮᱠᱟ ᱱᱚᱰᱮ ᱟᱡ ᱨᱮᱱ ᱜᱚᱲᱚᱢ ᱠᱚᱲᱟ ᱛᱟᱹᱠᱤᱱ ᱡᱟᱦᱟᱸᱭ ᱱᱚᱰᱮ ᱢᱮᱱᱟᱜ ᱠᱤᱱᱟ, ᱱᱩᱭ ᱵᱩᱲᱦᱤ ᱨᱮᱱ, ᱩᱱᱠᱤᱱ ᱱᱤᱛᱚᱜ ᱚᱞ ᱯᱟᱲᱦᱟᱣ ᱞᱟᱹᱜᱤᱫ ᱛᱮᱦᱚᱸ ᱩᱱᱟᱹᱜ ᱥᱩᱵᱤᱫᱷᱟ ᱵᱟᱹᱪᱩᱜ ᱟᱹᱱᱤᱡ᱾ ᱡᱟᱦᱟᱸ ᱞᱮᱠᱟ ᱱᱩᱠᱤᱱ ᱚᱞᱚᱜ ᱥᱟᱱᱟᱭᱮᱫ ᱠᱟᱱᱟ, ᱡᱟᱦᱟᱸ ᱞᱮᱠᱟ ᱵᱚᱦᱤ ᱠᱤᱱ ᱟᱹᱜᱩ ᱟᱠᱟᱫᱼᱟ, ᱵᱚᱦᱤ ᱠᱤᱱ ᱥᱟᱵ ᱟᱠᱟᱫᱼᱟ, ᱵᱚᱱ ᱧᱮᱞ ᱫᱟᱲᱮᱭᱟᱜ ᱠᱟᱱᱟ ᱯᱩᱨᱟᱹ ᱱᱩᱠᱤᱱ ᱨᱤᱭᱮᱞ ᱥᱤᱱ᱾ ᱚᱱᱟ ᱩᱰᱤᱥᱟ ᱨᱮ ᱱᱤᱛᱚᱜ ᱯᱩᱨᱟᱹ ᱡᱷᱚᱛᱚᱱᱟᱜ ᱵᱚᱫᱚᱞᱚᱜ ᱠᱟᱱᱟ, ᱦᱚᱨ ᱰᱟᱦᱟᱨ ᱜᱚᱴᱟ ᱵᱚᱫᱚᱞᱚᱜ ᱠᱟᱱᱟ, ᱮᱢᱟᱱ ᱮᱢᱟᱱ ᱵᱚᱫᱚᱞᱚᱜ ᱠᱟᱱᱟ᱾ ᱥᱚᱨᱠᱟᱨ ᱯᱩᱨᱟᱹ ᱠᱟᱹᱨᱩᱲ ᱠᱟᱹᱨᱩᱲ ᱴᱟᱠᱟ ᱠᱷᱚᱨᱪᱚᱭᱮᱫᱼᱟ, ᱢᱮᱱᱠᱷᱟᱱ ᱱᱚᱝᱠᱟᱱ ᱨᱮᱸᱜᱮᱡ ᱱᱟᱪᱟᱨ ᱚᱲᱟᱜ ᱛᱮᱦᱮᱧ ᱥᱚᱨᱠᱟᱨ ᱱᱚᱰᱮ ᱧᱮᱧᱮᱞ ᱪᱮᱫᱟᱜ ᱵᱟᱭ ᱦᱤᱡᱩᱜ ᱠᱟᱱᱟ? ᱥᱮ ᱥᱚᱨᱠᱟᱨ ᱫᱚ ᱪᱮᱫ ᱱᱚᱣᱟ ᱞᱟᱹᱜᱤᱫ ᱫᱚ ᱪᱮᱫ ᱵᱮᱸᱡᱟᱜ ᱜᱮᱭᱟ? ᱱᱚᱣᱟ ᱦᱚᱸ ᱟᱹᱰᱤ ᱢᱟᱨᱟᱝ ᱠᱩᱠᱞᱤ ᱨᱟᱠᱟᱵᱼᱟ᱾ ᱛᱳᱢᱟᱨ ᱱᱟᱢᱴᱟ ᱠᱤ ᱜᱳ? ମନ୍ଦିର ପ୍ରଧାନ। କେ କ୍ଲାସରେ ପଢୁଛ? ପ୍ରଥମ। କଣ ସବୁ ଖାଉଛ? ଭାତ ଖାଉଛୁ। ତରକାରୀ କ'ଣ କରୁଛ? ଶାଗରେ ଖାଉ। ଶାଗ ନା ଲୁଣ ଦେଇକି ଖାଉଛ? ଲୁଣ। ଶାଗ। ଶାଗ ଖାଉଛୁ। ଲୁଣ ଦେଇକି ସବୁଦିନ ଶାଗ ଦେଇକି ଖାଉଛ? ସବୁଦିନ? ହଁ। କେମିତି ସେ ମାନେ ତେଲ, ରସୁଣ, ପିଆଜ କେମିତି ଆଣୁଛ? କୋଉଠୁ ପାଇବୁ? ତମ ନାମଟା କି କଣ? ସୀମା ପ୍ରଧାନ। କେମିତି କଣ କଣ ଖାଉଛ ତମେ? କଣ ମାଛ ମାଂସ କଣ ଖାଉଛ? ଆମେ ମାଛ ମାଂସ ଖାଉନୁ। ଖାଉନ? କେମିତି ମାନେ ଲୁଣ ଦେଇକି ଖାଉଛ ନା କି ଭାତ? ଶାଗ ଆଉ ଶାଗ ଜଙ୍ଗଲରୁ ଆଣୁ, ଖାଉଛୁ। ଏ କ୍ଲାସରେ ପାଠ ପଢୁଛ? ତୃତୀୟ। ପାଠ ପଢିବା ପାଇଁ ତୁମେ ଚାହୁଁଛ? ଆଜ୍ଞା। ଏ ବୁଢ଼ୀଟା ଆଜି ତ, ଏ ବୁଢ଼ୀଟା ମାନେ କେତେ ବର୍ଷ ହେଲା ଏମିତି ଦେଖିପାରୁନ? ବହୁତ ବର୍ଷ ହେଲାଣି। ଏଠି କେହି ତମକୁ ସାହାଯ୍ୟ କରିବା ପାଇଁ କେହି ଆସୁନାହାନ୍ତି? ନାହିଁ। କେହି ଆସୁନାହାନ୍ତି? ନାହିଁ। ଆଉ ତମର ଦିଦି, ସିଏ କାମ କରି ଆଣୁଛି, ତମକୁ ପୋଷୁଛି? ଆଜ୍ଞା। ତମର ଦିଦି ଆଜି କୁଆଡ଼େ ଯାଇଛି? ଜଙ୍ଗଲକୁ। ᱧᱮᱞ ᱫᱟᱲᱮᱭᱟᱜ ᱠᱟᱱᱟ ᱯᱩᱨᱟᱹ ᱩᱲᱤᱥᱥᱟ ᱨᱮᱱᱟᱜ ᱯᱩᱨᱟᱹ ᱥᱤᱱ ᱡᱟᱦᱟᱸ ᱞᱮᱠᱟ᱾ ᱛᱚ ᱱᱩᱠᱩ ᱪᱚᱲᱟᱜ ᱞᱟᱹᱜᱤᱫ ᱛᱮ ᱟᱹᱰᱤ ᱦᱟᱨᱠᱮᱛ, ᱟᱹᱰᱤ ᱥᱟᱥᱮᱛ, ᱟᱹᱰᱤ ᱠᱚᱥᱴᱚ᱾ ᱡᱟᱦᱟᱸ ᱞᱮᱠᱟ ᱱᱩᱠᱩ ᱵᱤᱨ ᱨᱮ ᱡᱟᱦᱟᱸ ᱛᱤᱱᱟᱹᱜ ᱟᱲᱟᱜ ᱥᱟᱠᱟᱢ ᱠᱚ, ᱠᱤᱫᱩ ᱟᱲᱟᱜ, ᱢᱟᱴᱷᱟ ᱟᱲᱟᱜ ᱠᱚ, ᱮᱢᱟᱱ ᱟᱲᱟᱜ ᱠᱚ ᱢᱮᱱᱟᱜᱼᱟ, ᱚᱱᱟ ᱨᱮᱱᱟᱜ, ᱚᱸᱰᱮ ᱠᱷᱚᱱᱟᱜ, ᱵᱤᱨ ᱠᱷᱚᱱᱟᱜ ᱠᱚ ᱯᱟᱸᱡᱟ ᱧᱟᱢ ᱟᱹᱜᱩᱭᱟ ᱟᱨ ᱱᱩᱠᱩ ᱠᱚ ᱩᱛᱩ ᱪᱚᱸᱫᱟ ᱵᱟᱥᱟᱝ ᱠᱟᱛᱮ ᱠᱚ ᱡᱚᱢᱟ᱾ ᱟᱨ ᱡᱟᱦᱟᱸ ᱞᱮᱠᱟ ᱱᱚᱣᱟ ᱥᱤᱱ ᱱᱚᱰᱮ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱱᱚᱣᱟ ᱠᱚᱲᱦᱟ ᱛᱮᱦᱮᱧ ᱫᱚ ᱯᱟᱞᱮ ᱯᱷᱟᱸᱠᱟ ᱜᱮ ᱛᱟᱠᱚᱣᱟ, ᱛᱮᱦᱮᱧ ᱫᱚ ᱯᱟᱞᱮ ᱵᱩᱞᱩᱝ ᱥᱟᱞᱟᱜ ᱠᱚ ᱡᱚᱢᱟ᱾ ᱱᱚᱣᱟ ᱠᱚᱲᱦᱟ ᱡᱟᱦᱟᱸ ᱵᱚᱱ ᱧᱮᱞᱮᱜᱼᱟ, ᱱᱚᱣᱟ ᱪᱩᱞᱦᱟᱹ ᱨᱮᱱᱟᱜ ᱡᱟᱦᱟᱸ ᱞᱮᱠᱟ ᱯᱚᱨᱤᱥᱛᱷᱤᱛᱤ, ᱱᱚᱣᱟ ᱪᱩᱞᱦᱟᱹ ᱨᱮᱵᱚᱱ ᱧᱮᱞᱮᱜᱼᱟ, ᱪᱮᱫ ᱞᱮᱠᱟ ᱠᱚ ᱪᱚᱲᱟᱜ ᱠᱟᱱᱟ, ᱱᱚᱣᱟ ᱪᱩᱞᱦᱟᱹ ᱧᱮᱞ ᱠᱟᱛᱮ ᱯᱮ ᱵᱟᱲᱟᱭ ᱫᱟᱲᱮᱭᱟᱜ ᱠᱟᱱᱟ ᱪᱮᱫ ᱞᱮᱠᱟ ᱠᱚ ᱪᱚᱲᱟᱜ ᱠᱟᱱᱟ ᱱᱩᱠᱩ᱾ ᱱᱚᱣᱟ ᱯᱩᱨᱟᱹ ᱨᱤᱭᱮᱞ ᱥᱤᱱ ᱠᱟᱱᱟ᱾ ᱟᱨ ᱱᱚᱣᱟ ᱚᱲᱟᱜ ᱵᱷᱤᱛᱤᱨ ᱠᱟᱹᱴᱤᱡ ᱵᱮᱱ ᱧᱮᱞᱟ, ᱛᱚ ᱚᱲᱟᱜ ᱵᱷᱤᱛᱤᱨ ᱨᱮ ᱱᱚᱣᱟ ᱡᱟᱦᱟᱸ ᱞᱮᱠᱟ ᱱᱩᱠᱩᱣᱟᱜ ᱠᱟᱯᱟᱴ ᱯᱮ ᱧᱮᱞᱮᱜᱼᱟ, ᱱᱚᱣᱟ ᱠᱟᱯᱟᱴ ᱯᱮ ᱧᱮᱞᱮᱜᱼᱟ, ᱡᱟᱦᱟᱸ ᱞᱮᱠᱟᱱᱟᱜ ᱠᱟᱯᱟᱴ, ᱥᱟᱶᱛᱮ ᱱᱚᱰᱮ ᱵᱟᱲᱟᱭ ᱜᱚᱫᱚᱜᱼᱟ, ᱱᱤᱛ ᱫᱷᱟᱹᱵᱤᱡ ᱛᱮ ᱤᱱᱫᱨᱟᱵᱟᱥ ᱚᱲᱟᱜ ᱵᱟᱝ ᱠᱚ ᱧᱟᱢ ᱟᱠᱟᱫᱼᱟ᱾ ᱪᱮᱫᱟᱜ ᱵᱟᱝ ᱠᱚ ᱧᱟᱢ ᱟᱠᱟᱫᱼᱟ? ᱡᱷᱚᱛᱚ ᱠᱚ ᱧᱟᱢᱮᱜᱼᱟ, ᱵᱷᱚᱛᱟ ᱵᱟᱠᱚ ᱧᱟᱢ ᱟᱠᱟᱫᱼᱟ᱾ ᱡᱷᱚᱛᱚ ᱠᱚ ᱧᱟᱢᱮᱜᱼᱟ, ᱢᱮᱱᱠᱷᱟᱱ ᱱᱩᱭ ᱵᱩᱰᱷᱤ ᱮᱨᱟ ᱦᱚᱲ ᱡᱟᱦᱟᱸᱭ ᱵᱚᱪᱚᱱ ᱯᱨᱚᱫᱷᱟᱱ ᱢᱮᱱᱟᱭᱟ, ᱩᱱᱤ ᱵᱟᱭ ᱧᱟᱢᱮᱜᱼᱟ᱾ ᱛᱮᱦᱮᱧ ᱱᱩᱭ ᱟᱹᱰᱤ ᱫᱩᱠ ᱟᱨ ᱦᱟᱨᱠᱮᱛ ᱨᱮ ᱢᱮᱱᱟᱭᱟ᱾ ᱟᱨ ᱥᱚᱨᱠᱟᱨ ᱴᱷᱮᱱ ᱱᱚᱣᱟ ᱜᱮ ᱵᱤᱱᱚᱛᱤᱜ ᱠᱟᱱᱟ, ᱱᱚᱣᱟ ᱜᱮ ᱱᱮᱦᱚᱨᱚᱜ ᱠᱟᱱᱟ, ᱡᱟᱦᱟᱸ ᱛᱤᱱᱟᱹᱜ ᱡᱩᱫᱤ ᱱᱚᱣᱟ ᱯᱮ ᱧᱮᱞᱮᱫ ᱠᱷᱟᱱ ᱫᱚ, ᱱᱚᱣᱟ ᱱᱤᱭᱩᱡᱽ ᱢᱟᱫᱽᱫᱷᱚᱢ ᱛᱮ ᱱᱚᱣᱟᱧ ᱟᱯᱮᱧ ᱵᱟᱲᱟᱭ ᱦᱚᱪᱚᱭᱮᱫ ᱯᱮᱭᱟ, ᱟᱨ ᱱᱩᱭ ᱪᱮᱫ ᱞᱮᱠᱟᱛᱮ ᱜᱚᱲᱚ ᱥᱚᱯᱚᱦᱚᱫ ᱱᱩᱭ ᱵᱩᱰᱷᱤ ᱮᱨᱟ ᱯᱮ ᱮᱢ ᱫᱟᱲᱮᱭᱟᱭᱟ, ᱚᱱᱠᱟ ᱮᱢᱟᱭ ᱯᱮ᱾ ᱪᱮᱫᱟᱜ ᱥᱮ ᱱᱩᱭ ᱵᱩᱰᱷᱤ ᱮᱨᱟ ᱦᱚᱲ ᱟᱨ ᱢᱟᱛᱨᱚ ᱤᱱᱟᱹ 5-7 ᱵᱚᱨᱥᱚ ᱜᱮ ᱱᱟᱦᱟᱜ ᱵᱟᱧᱪᱟᱜᱼᱟ᱾ ᱢᱮᱱᱠᱷᱟᱱ ᱱᱩᱭ ᱫᱩᱠ ᱦᱟᱨᱠᱮᱛ ᱠᱚᱥᱴᱚ ᱨᱮ ᱡᱟᱦᱟᱸ ᱞᱮᱠᱟ ᱟᱡᱨᱮᱱ ᱜᱚᱲᱚᱢ ᱠᱩᱲᱤ, ᱜᱚᱲᱚᱢ ᱠᱚᱲᱟ ᱢᱤᱫᱴᱤᱡ ᱢᱮᱱᱟᱭᱟ, ᱵᱟᱨᱭᱟ ᱜᱚᱲᱚᱢ ᱠᱩᱲᱤ, ᱢᱤᱫᱴᱤᱡ ᱜᱚᱲᱚᱢ ᱠᱚᱲᱟ ᱢᱮᱱᱟᱭᱟ, ᱴᱩᱣᱟᱹᱨ ᱵᱟᱹᱜᱤ ᱦᱚᱴᱚ ᱟᱠᱚᱣᱟ᱾ ᱢᱮᱱᱠᱷᱟᱱ ᱱᱩᱠᱩ ᱜᱚᱲᱚᱢ ᱠᱚᱲᱟ ᱦᱟᱨᱠᱮᱛ ᱚᱠᱚᱭ ᱥᱟᱦᱟᱣᱟ? ᱟᱹᱰᱤ ᱫᱩᱠ, ᱟᱹᱞᱤᱧ ᱟᱹᱰᱤ ᱠᱷᱩᱵ ᱫᱩᱠ ᱞᱤᱧ ᱵᱩᱡᱷᱟᱹᱣ ᱠᱮᱜᱼᱟ᱾ ᱢᱟ ᱛᱚᱵᱮ ᱥᱟᱱᱟᱢ ᱠᱚ ᱡᱚᱦᱟᱨ᱾